ᱥᱟᱱᱟᱢ ᱠᱚᱜᱮ ᱡᱚᱦᱟᱨ ᱟᱨ ᱢᱤᱫᱴᱤᱡ ᱵᱷᱤᱰᱤᱭᱳ ᱨᱮ᱾ ᱛᱚ ᱛᱮᱦᱮᱧ ᱟᱯᱮ ᱴᱷᱮᱱ ᱟᱹᱜᱩ ᱥᱮᱴᱮᱨ ᱠᱟᱜ ᱟᱹᱧ ᱯᱷᱳᱱ ᱯᱮ ᱤᱫᱤ ᱠᱟᱛᱮ᱾ ᱟᱯᱮ ᱡᱩᱫᱤ ᱵᱟᱨᱭᱟ ᱵᱟᱨᱭᱟ ᱯᱷᱳᱱ ᱯᱮ ᱟᱠᱟᱣᱩᱱᱴ ᱯᱮ ᱪᱟᱹᱞᱩᱭᱟ, ᱛᱚ ᱢᱤᱫᱴᱤᱡ ᱯᱷᱳᱱ ᱯᱮ ᱟᱠᱟᱣᱩᱱᱴ ᱟᱯᱮ ᱰᱤᱞᱤᱴ ᱥᱟᱱᱟᱭᱮᱫ ᱯᱮᱭᱟ, ᱮᱱᱠᱷᱟᱱ ᱵᱟᱯᱮ ᱰᱤᱞᱤᱴ ᱫᱟᱲᱮᱭᱟᱜ ᱠᱟᱱᱟ, ᱚᱱᱟ ᱤᱫᱤ ᱠᱟᱛᱮ ᱛᱮᱦᱮᱧᱟᱜ ᱵᱷᱤᱰᱤᱭᱳ᱾ ᱛᱚ ᱟᱯᱮ ᱪᱮᱫ ᱞᱮᱠᱟ ᱨᱮᱯᱮ ᱰᱤᱞᱤᱴᱟ, ᱱᱚᱣᱟ ᱵᱷᱤᱰᱤᱭᱳ ᱨᱤᱧ ᱞᱟᱹᱭ ᱠᱟᱜ ᱯᱮᱭᱟ᱾ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ᱾ ᱟᱨ ᱚᱠᱚᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱟᱯᱮ ᱥᱟᱵᱥᱠᱨᱟᱭᱤᱵ ᱨᱮ ᱠᱞᱤᱠ ᱯᱮ, ᱮᱸᱰᱮ ᱠᱷᱚᱱ ᱛᱮ ᱱᱳᱴᱤᱯᱷᱤᱠᱮᱥᱚᱱ ᱚᱞ ᱨᱮ ᱠᱞᱤᱠ ᱠᱟᱜ ᱯᱮ᱾ ᱟᱯᱮ ᱥᱮᱱᱚᱜ ᱟᱯᱮ ᱯᱷᱳᱱ ᱯᱮ ᱟᱯᱞᱤᱠᱮᱥᱚᱱ ᱛᱮ᱾ ᱯᱷᱳᱱ ᱯᱮ ᱟᱯᱞᱤᱠᱮᱥᱚᱱ ᱟᱯᱮ ᱯᱮ ᱳᱯᱮᱱ ᱠᱮᱜᱼᱟ, ᱮᱸᱰᱮ ᱠᱷᱚᱱ ᱱᱚᱰᱮ ᱧᱮᱞ ᱯᱮ, ᱟᱯᱮ ᱡᱟᱦᱟᱸ ᱜᱮ ᱱᱚᱰᱮ ᱟᱯᱮ ᱟᱠᱟᱣᱩᱱᱴ ᱯᱮ ᱮᱢ ᱠᱟᱜᱼᱟ, ᱡᱚ ᱵᱮᱝᱠ ᱟᱠᱟᱣᱩᱱᱴ ᱯᱮ ᱮᱢ ᱠᱮᱜᱼᱟ, ᱚᱱᱟ ᱵᱮᱝᱠ ᱟᱠᱟᱣᱩᱱᱴ ᱟᱯᱮ ᱱᱚᱰᱮ ᱪᱮᱠᱟᱭ ᱯᱮ, ᱚᱱᱞᱤᱝᱠ ᱟᱯᱮ᱾ ᱡᱟᱦᱟᱸ ᱞᱤᱝᱠ ᱛᱟᱦᱮᱸ ᱠᱚᱜᱼᱟ ᱯᱷᱳᱱ ᱯᱮ ᱨᱮ ᱥᱟᱞᱟᱜ, ᱯᱷᱳᱱ ᱯᱮ ᱟᱠᱟᱣᱩᱱᱴ ᱥᱟᱞᱟᱜ, ᱛᱚ ᱚᱱᱟ ᱵᱮᱝᱠ ᱟᱠᱟᱣᱩᱱᱴ ᱟᱯᱮ ᱚᱱᱞᱤᱝᱠ ᱯᱮ᱾ ᱚᱱᱟ ᱯᱮ ᱚᱱᱞᱤᱝᱠ ᱠᱮᱫ ᱠᱷᱟᱱ ᱟᱯᱮ ᱡᱟᱦᱟᱸ ᱜᱮ ᱛᱟᱦᱮᱸ ᱠᱚᱜᱼᱟ ᱯᱷᱳᱱ ᱯᱮ ᱣᱟᱞᱮᱴ ᱨᱮ ᱯᱩᱭᱥᱟᱹ ᱛᱟᱯᱮ, ᱚᱱᱟ ᱡᱟᱦᱟᱱᱟᱜ ᱜᱮ ᱟᱯᱮ ᱤᱭᱩᱡᱽ ᱯᱮ, ᱵᱟᱝᱠᱷᱟᱱ ᱡᱟᱦᱟᱸ ᱜᱮ ᱠᱷᱚᱨᱪᱚᱭ ᱯᱮ, ᱡᱮᱢᱛᱤ ᱚᱸᱰᱮ ᱡᱤᱨᱳ ᱜᱮ ᱛᱟᱦᱮᱸ ᱠᱚᱜ ᱢᱟ᱾ ᱮᱸᱰᱮ ᱠᱷᱚᱱ ᱛᱮ ᱟᱯᱮ ᱚᱱᱟ ᱠᱚ ᱚᱱᱞᱤᱝᱠ ᱠᱮᱫ ᱠᱷᱟᱱ ᱯᱮ, ᱡᱚ ᱟᱯᱮ ᱵᱮᱝᱠ ᱟᱠᱟᱣᱩᱱᱴ ᱠᱚ ᱚᱱᱞᱤᱝᱠ ᱠᱮᱫ ᱯᱮ, ᱮᱸᱰᱮ ᱠᱷᱚᱱ ᱛᱮ ᱟᱯᱮ ᱡᱟᱦᱟᱸ ᱯᱷᱳᱱ ᱯᱮ ᱣᱟᱞᱮᱴ ᱨᱮ ᱛᱟᱦᱮᱸ ᱠᱚᱜ ᱯᱩᱭᱥᱟᱹ ᱠᱚ, ᱚᱱᱟ ᱠᱚ ᱟᱯᱮ ᱯᱮ ᱠᱷᱚᱨᱪᱟ ᱪᱟᱵᱟ ᱠᱮᱜᱼᱟ᱾ ᱛᱚ ᱟᱯᱮ ᱪᱮᱫ ᱯᱮ ᱪᱤᱠᱟᱹᱭᱟ? ᱟᱯᱮ ᱥᱮᱱᱚᱜ ᱯᱮ ᱟᱯᱮ ᱯᱨᱚᱯᱷᱟᱭᱤᱞ ᱨᱮ, ᱞᱮᱸᱜᱟ ᱯᱟᱥᱴᱟ ᱨᱮ ᱯᱨᱚᱯᱷᱟᱭᱤᱞ ᱛᱟᱯᱮ ᱛᱟᱦᱮᱸ ᱠᱚᱜᱼᱟ, ᱚᱱᱟ ᱨᱮ ᱠᱞᱤᱠ ᱯᱮ᱾ ᱮᱸᱰᱮ ᱠᱷᱚᱱ ᱛᱮ ᱱᱚᱝᱠᱟ ᱤᱱᱴᱟᱨᱯᱷᱮᱥ ᱟᱯᱮ ᱦᱮᱡ ᱟᱯᱮ᱾ ᱱᱚᱰᱮ ᱪᱮᱛᱟᱱ ᱨᱮ ᱛᱟᱦᱮᱸ ᱠᱚᱜᱼᱟ ᱧᱩᱛᱩᱢ, ᱢᱳᱵᱟᱭᱤᱞ ᱱᱚᱢᱵᱚᱨ᱾ ᱮᱸᱰᱮ ᱠᱷᱚᱱ ᱛᱮ ᱱᱚᱰᱮ ᱵᱮᱝᱠ ᱟᱠᱟᱣᱩᱱᱴ ᱠᱚ ᱞᱤᱝᱠ ᱞᱟᱹᱜᱤᱫ ᱛᱮ ᱱᱚᱰᱮ ᱚᱯᱥᱚᱱ ᱦᱮᱡ ᱠᱚᱜᱼᱟ, ᱰᱮᱵᱤᱴ ᱠᱟᱨᱰ, ᱠᱨᱮᱰᱤᱴ ᱠᱟᱨᱰ ᱠᱚ᱾ ᱮᱸᱰᱮ ᱠᱷᱚᱱ ᱛᱮ ᱱᱚᱰᱮ ᱞᱟᱛᱟᱨ ᱨᱮ ᱱᱚᱝᱠᱟ ᱪᱮᱫ ᱦᱚᱸ ᱵᱟᱹᱪᱩᱜ ᱟᱹᱱᱤᱡ ᱡᱮ ᱟᱯᱮ ᱱᱚᱰᱮ ᱰᱤᱞᱤᱴ ᱞᱟᱹᱜᱤᱫ ᱚᱯᱥᱚᱱ᱾ ᱛᱚ ᱟᱯᱮ ᱪᱮᱫ ᱯᱮ ᱪᱤᱠᱟᱹᱭᱟ? ᱟᱯᱮ ᱡᱚᱡᱚᱢ ᱯᱟᱥᱴᱟ ᱨᱮ ᱢᱮᱱᱟᱜᱼᱟ ᱠᱚᱥᱪᱮᱱ ᱢᱟᱨᱠ, ᱚᱱᱟ ᱠᱚᱥᱪᱮᱱ ᱢᱟᱨᱠ ᱨᱮ ᱟᱯᱮ ᱠᱞᱤᱠ ᱯᱮ᱾ ᱮᱸᱰᱮ ᱠᱷᱚᱱ ᱛᱮ ᱱᱚᱰᱮ ᱢᱟᱭ ᱯᱷᱳᱱ ᱯᱮ ᱯᱨᱚᱯᱷᱟᱭᱤᱞ ᱚᱞ ᱠᱚᱜᱼᱟ, ᱚᱱᱟ ᱢᱟᱭ ᱯᱷᱳᱱ ᱯᱮ ᱯᱨᱚᱯᱷᱟᱭᱤᱞ ᱨᱮ ᱟᱯᱮ ᱠᱞᱤᱠ ᱯᱮ᱾ ᱮᱸᱰᱮ ᱠᱷᱚᱱ ᱛᱮ ᱢᱟᱭ ᱯᱷᱳᱱ ᱯᱮ ᱟᱠᱟᱣᱩᱱᱴ ᱰᱤᱴᱮᱞᱥ ᱚᱞ ᱠᱚᱜᱼᱟ, ᱚᱱᱟ ᱨᱮ ᱟᱯᱮ ᱠᱞᱤᱠ ᱯᱮ᱾ ᱮᱸᱰᱮ ᱠᱷᱚᱱ ᱛᱮ ᱰᱤꯑᱮᱠᱴᱤᱵᱷ ᱢᱟᱭ ᱯᱷᱳᱱ ᱯᱮ ᱟᱠᱟᱣᱩᱱᱴ ᱚᱞ ᱠᱚᱜᱼᱟ, ᱚᱱᱟ ᱨᱮ ᱠᱞᱤᱠ ᱯᱮ᱾ ᱮᱸᱰᱮ ᱠᱷᱚᱱ ᱛᱮ I want to stop using my PhonePe account permanently, ᱚᱱᱟ ᱨᱮ ᱟᱯᱮ ᱠᱞᱤᱠ ᱯᱮ᱾ ᱟᱯᱮ ᱡᱚᱛᱚ ᱫᱤᱱ ᱞᱟᱹᱜᱤᱫ ᱟᱯᱮ ᱯᱷᱳᱱ ᱯᱮ ᱟᱠᱟᱣᱩᱱᱴ ᱵᱚᱱᱫ ᱥᱟᱱᱟᱭᱮᱫ ᱯᱮ ᱠᱷᱟᱱ, ᱮᱸᱰᱮ ᱠᱷᱚᱱ ᱛᱮ ᱱᱚᱰᱮ ᱟᱯᱮ ᱪᱮᱫ ᱯᱮ ᱪᱤᱠᱟᱹᱭᱟ? I have another PhonePe account, ᱚᱱᱟ ᱨᱮ ᱟᱯᱮ ᱥᱤᱞᱮᱠᱴ ᱯᱮ᱾ ᱡᱩᱫᱤ ᱟᱯᱮ ᱮᱴᱟᱜ ᱯᱷᱳᱱ ᱯᱮ, ᱡᱚ ᱟᱨ ᱢᱤᱫᱴᱤᱡ ᱯᱷᱳᱱ ᱯᱮ ᱟᱠᱟᱣᱩᱱᱴ ᱛᱟᱯᱮ ᱢᱮᱱᱟᱜᱼᱟ᱾ ᱛᱚ ᱱᱤᱱᱟᱹᱜ ᱢᱤᱫᱴᱤᱡ ᱩᱭᱦᱟᱹᱨ ᱢᱟ, ᱱᱚᱣᱟ ᱡᱚ ᱟᱯᱮ ᱡᱟᱦᱟᱸ ᱥᱤᱢ ᱛᱮ ᱱᱚᱣᱟ ᱯᱷᱳᱱ ᱯᱮ ᱯᱮ ᱠᱷᱩᱞᱟᱹᱣ ᱞᱟᱜᱼᱟ, ᱚᱱᱟ ᱥᱤᱢ ᱱᱚᱢᱵᱚᱨ ᱛᱮᱫᱚ ᱟᱨ ᱛᱤᱥ ᱨᱮᱦᱚᱸ ᱯᱷᱳᱱᱯᱮ ᱫᱚ ᱵᱟᱯᱮ ᱠᱷᱩᱞᱟᱹᱣ ᱠᱮᱭᱟ᱾ ᱤᱱᱟᱹ ᱢᱤᱫᱴᱤᱡ ᱩᱭᱦᱟᱹᱨ ᱢᱟ᱾ ᱪᱤᱠᱟᱹᱭᱟ, "I have another PhonePe account" ᱨᱤᱧ ᱠᱞᱤᱠᱮᱜᱼᱟ ᱟᱨ ᱞᱟᱛᱟᱨ ᱥᱮᱫ ᱤᱧ ᱥᱠᱨᱚᱞ ᱠᱮᱜᱼᱟ᱾ ᱚᱸᱰᱮ ᱰᱤᱞᱤᱴ ᱟᱯᱮ, ᱚᱱᱟ ᱰᱤᱞᱤᱴ ᱨᱮᱱᱟᱝ ᱠᱨᱟᱭᱴᱮᱨᱤᱭᱟ ᱱᱚᱰᱮ ᱞᱟᱹᱭ ᱠᱟᱜᱼᱟ ᱡᱮ ᱟᱯᱮ ᱡᱩᱫᱤ ᱢᱤᱱᱤᱢᱟᱢ ᱵᱮᱞᱮᱱᱥ 1 ᱴᱟᱠᱟ ᱛᱟᱦᱮᱸ ᱠᱚᱜᱼᱟ, ᱮᱱ ᱨᱮᱦᱚᱸ ᱟᱯᱮ ᱵᱟᱯᱮ ᱰᱤᱞᱤᱴ ᱫᱟᱲᱮᱭᱟᱜᱼᱟ ᱡᱩ ᱯᱷᱳᱱᱯᱮ ᱣᱟᱞᱮᱴ ᱨᱮ᱾ ᱛᱚ ᱟᱯᱮ ᱚᱱᱟ ᱯᱷᱳᱱᱯᱮ ᱣᱟᱞᱮᱴ ᱨᱮ ᱡᱟᱦᱟᱸ ᱜᱮ ᱛᱟᱦᱮᱸ ᱠᱚᱜᱼᱟ, ᱟᱯᱮ ᱚᱱᱟ ᱡᱚᱛᱚ ᱠᱷᱚᱨᱪᱚ ᱪᱟᱵᱟ ᱠᱟᱜ ᱯᱮ᱾ ᱤᱱᱟᱹ ᱦᱩᱭᱱᱟ ᱢᱮᱱ ᱠᱟᱛᱷᱟ, ᱛᱚᱵᱮ ᱮᱱᱟᱝ ᱟᱯᱮᱭᱟᱜ ᱟᱠᱟᱣᱩᱱᱴ ᱰᱤᱞᱤᱴᱚᱜᱼᱟ᱾ ᱟᱨ ᱟᱯᱮ ᱡᱩ ᱟᱯᱮ ᱵᱮᱝᱠ ᱟᱠᱟᱣᱩᱱᱴ ᱯᱮ ᱞᱤᱝᱠ ᱠᱟᱜᱼᱟ, ᱚᱱᱟ ᱦᱚᱸ ᱟᱯᱮ ᱚᱱᱞᱤᱝᱠ ᱯᱮ᱾ ᱤᱱᱟᱹ ᱩᱭᱦᱟᱹᱨ ᱯᱮ, ᱮᱸᱰᱮ ᱠᱷᱚᱱ ᱛᱮ ᱟᱯᱮ ᱰᱤᱞᱤᱴ ᱠᱮᱜᱼᱟ ᱯᱮ ᱟᱯᱮᱭᱟᱜ ᱯᱷᱳᱱᱯᱮ ᱟᱠᱟᱣᱩᱱᱴ᱾ ᱛᱚ ᱮᱸᱰᱮ ᱠᱷᱚᱱ ᱛᱮ ᱰᱤꯑᱮᱠᱴᱤᱵᱷ ᱯᱷᱳᱱᱯᱮ ᱟᱠᱟᱣᱩᱱᱴ ᱚᱞ ᱟᱠᱟᱱᱟ, ᱚᱱᱟᱨᱮ ᱟᱯᱮ ᱠᱞᱤᱠ ᱯᱮ᱾ ᱱᱚᱰᱮ ᱢᱮᱱᱮᱫᱼᱟᱭ ᱡᱮ, "Please select your preferred language." ᱛᱚ ᱱᱚᱰᱮ ᱟᱯᱮ ᱞᱮᱝᱜᱩᱭᱮᱡᱽ ᱯᱮ ᱥᱤᱞᱮᱠᱴᱟ᱾ ᱛᱚ ᱤᱧ ᱤᱝᱞᱤᱥ ᱜᱤᱧ ᱫᱚᱦᱚ ᱠᱟᱜᱼᱟ᱾ ᱱᱚᱣᱟ ᱫᱚ ᱰᱟᱭᱨᱮᱠᱴ ᱟᱯᱮ ᱦᱮᱞᱯ ᱯᱮ ᱤᱫᱤᱭᱟ, ᱪᱮᱫ ᱯᱷᱳᱱᱯᱮ ᱠᱟᱥᱴᱚᱢᱟᱨ ᱥᱟᱞᱟᱜ᱾ ᱛᱚ ᱟᱡ ᱥᱟᱞᱟᱜ ᱟᱯᱮ ᱱᱚᱰᱮ ᱪᱮᱴ ᱟᱯᱮ᱾ ᱮᱸᱰᱮ ᱠᱷᱚᱱ ᱛᱮ ᱱᱚᱰᱮ ᱰᱤꯑᱮᱠᱴᱤᱵᱷᱮᱴ ᱢᱟᱭ ᱟᱠᱟᱣᱩᱱᱴ ᱚᱞ ᱠᱚᱜᱼᱟ, ᱰᱤꯑᱮᱠᱴᱤᱵᱷᱮᱴ ᱢᱟᱭ ᱟᱠᱟᱣᱩᱱᱴ ᱚᱞ ᱠᱚᱜᱼᱟ, ᱚᱱᱟᱨᱮ ᱟᱯᱮ ᱠᱞᱤᱠ ᱯᱮ᱾ ᱛᱚ 3 ᱫᱤᱱ ᱵᱷᱤᱛᱨᱤ ᱨᱮ ᱟᱯᱮᱭᱟᱜ ᱟᱠᱟᱣᱩᱱᱴ ᱰᱤᱞᱤᱴᱚᱜᱼᱟ᱾ ᱛᱚ ᱟᱯᱮ ᱦᱮᱞᱯ ᱞᱟᱭᱤᱱ ᱞᱟᱹᱜᱤᱫ ᱱᱚᱰᱮ ᱢᱳᱵᱟᱭᱤᱞ ᱱᱚᱢᱵᱚᱨ ᱮᱢ ᱟᱠᱟᱫᱼᱟ 24 ᱜᱷᱚᱱᱴᱟ ᱵᱷᱤᱛᱨᱤ ᱨᱮ᱾ ᱟᱨ ᱱᱚᱰᱮ ᱵᱷᱤᱭᱩ ᱴᱤᱠᱤᱴ ᱨᱮ ᱟᱯᱮ ᱧᱟᱢ ᱠᱮᱭᱟ ᱯᱮ ᱵᱷᱤᱭᱩ ᱴᱤᱠᱤᱴ, ᱡᱮ ᱱᱚᱣᱟ ᱡᱮ ᱠᱚᱢᱯᱞᱮᱱ ᱟᱯᱮ ᱚᱱᱟ ᱱᱚᱢᱵᱚᱨ ᱟᱯᱮ ᱧᱟᱢ ᱠᱮᱭᱟ ᱯᱮ᱾ ᱵᱷᱤᱭᱩ ᱴᱤᱠᱤᱴ ᱪᱮᱛᱟᱱ ᱨᱮ ᱢᱮᱱᱟᱜᱼᱟ, ᱵᱷᱤᱭᱩ ᱴᱤᱠᱤᱴ ᱨᱮ ᱟᱯᱮ ᱠᱞᱤᱠ ᱠᱷᱟᱱ ᱯᱮ ᱱᱚᱰᱮ ᱡᱟᱦᱟᱸ ᱟᱯᱮ ᱯᱮ ᱠᱚᱢᱯᱞᱮᱱ ᱠᱟᱜᱼᱟ ᱚᱱᱟ ᱨᱮᱱᱟᱜ ᱱᱚᱢᱵᱚᱨ ᱟᱯᱮ ᱯᱮ ᱧᱟᱢ ᱠᱮᱭᱟ᱾ ᱛᱚ ᱱᱟᱥᱮᱱᱟᱜ ᱛᱟᱺᱜᱤ ᱧᱚᱜ ᱦᱩᱭᱩᱜ ᱠᱟᱱᱟ, ᱱᱚᱰᱮ ᱞᱳᱰᱤᱝ ᱤᱫᱤᱭᱮᱜᱼᱟ᱾ ᱟᱯᱮ ᱮᱴᱟᱜ ᱯᱷᱳᱱᱯᱮ ᱟᱠᱟᱣᱩᱱᱴ ᱢᱮᱱᱟᱜᱼᱟ, ᱚᱱᱟᱛᱮ ᱟᱯᱮ ᱠᱚᱢᱯᱞᱮᱱ ᱯᱮ ᱮᱢ ᱟᱠᱟᱫᱼᱟ, ᱚᱱᱟ ᱱᱚᱢᱵᱚᱨ ᱱᱚᱰᱮ ᱡᱮ ᱮᱢ ᱟᱠᱟᱫᱼᱟᱭ ᱴᱤᱠᱤᱴ ᱟᱭᱰᱤ᱾ ᱛᱚ ᱧᱮᱞ ᱢᱮ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ, ᱟᱨ ᱚᱠᱚᱭ ᱠᱚ ᱱᱟᱣᱟ ᱜᱮᱭᱟ ᱯᱮ ᱥᱟᱵᱥᱠᱨᱟᱭᱤᱵ ᱯᱮ ᱟᱨ ᱱᱳᱴᱤᱯᱷᱤᱠᱮᱥᱚᱱ ᱚᱱ ᱯᱮ᱾ ᱱᱚᱝᱠᱟ ᱜᱮ ᱤᱭᱩᱴᱩᱵᱽ ᱨᱤᱞᱮᱴᱮᱰ ᱥᱟᱶᱛᱮ ᱟᱯᱞᱤᱠᱮᱥᱚᱱ ᱨᱤᱵᱷᱤᱭᱩ ᱠᱚ ᱟᱯᱮ ᱴᱷᱮᱱ ᱟᱹᱜᱩ ᱥᱮᱴᱮᱨᱮᱜ ᱟᱹᱧ, ᱟᱨ ᱡᱚᱛᱚ ᱦᱚᱲ ᱥᱟᱯᱳᱨᱴ ᱤᱧ ᱢᱟ᱾ ᱢᱟ ᱛᱚᱵᱮ, ᱡᱚᱦᱟᱨ ᱜᱮ᱾